ᱥᱟᱱᱛᱟᱲᱤ ᱠᱷᱚᱵᱚᱨ ᱛᱮᱧ ᱟᱛᱟᱝ ᱫᱟᱨᱟᱢᱮᱫ ᱯᱮᱭᱟ ᱤᱧ ᱜᱮ ᱨᱚᱵᱤ᱾ ᱧᱮᱞᱮᱫ ᱠᱟᱱᱟ ᱵᱚᱱ ᱟᱥᱟᱢ ᱯᱚᱱᱚᱛ ᱪᱤᱨᱟᱝ ᱡᱮᱞᱟ ᱨᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱫᱚ ᱦᱟᱛᱤᱥᱟᱨ ᱴᱩ ᱥᱟᱱᱛᱤᱯᱩᱨ ᱛᱟᱞᱟᱨᱮ ᱢᱤᱫ 25 ᱡᱚᱱᱤᱭᱟ ᱠᱚᱢᱤᱴᱤ ᱠᱚ ᱜᱚᱴᱷᱚᱱ ᱠᱮᱜᱼᱟ᱾ 25 ᱡᱚᱱᱤᱭᱟ ᱠᱚᱢᱤᱴᱤ ᱨᱮ ᱥᱚᱵᱷᱟᱯᱚᱛᱤ ᱞᱮᱠᱟᱛᱮ ᱯᱷᱤᱞᱤᱢᱚᱱ ᱥᱚᱨᱮᱱ, ᱵᱷᱟᱭᱤᱥ ᱯᱨᱮᱥᱤᱰᱮᱱᱴ ᱞᱮᱠᱟᱛᱮ ᱯᱷᱤᱞᱤᱯ ᱢᱟᱨᱰᱤ, ᱡᱮᱱᱟᱨᱮᱞ ᱥᱮᱠᱨᱮᱴᱟᱨᱤ ᱞᱮᱠᱟᱛᱮ ᱥᱤᱢᱚᱱ ᱢᱩᱨᱢᱩ ᱟᱨ ᱱᱮᱣᱛᱟ ᱯᱮᱲᱟ ᱢᱮᱛᱟᱜ ᱢᱮ ᱥᱮᱱᱴᱨᱟᱞ ᱨᱮᱱ ᱯᱨᱮᱥᱤᱰᱮᱱᱴ ᱮ ᱛᱟᱦᱮᱸ ᱠᱟᱱᱟ, ᱚᱠᱚᱭ ᱫᱚ ᱨᱤᱢᱟᱱ ᱥᱚᱨᱮᱱ ᱟᱨ ᱮᱢᱟᱱ ᱨᱟᱭᱚᱛ ᱠᱚᱦᱚᱸ ᱠᱚ ᱛᱟᱦᱮᱸ ᱠᱟᱱᱟ᱾ ᱟᱫᱚ ᱚᱱᱟ ᱨᱮᱭᱟᱜ ᱢᱤᱫ ᱯᱨᱚᱛᱤᱵᱟᱫ ᱵᱚᱱ ᱟᱸᱡᱚᱢᱟ ᱛᱤᱦᱤᱧ ᱪᱮᱫ ᱠᱚ ᱞᱟᱹᱭ ᱥᱟᱰᱮ ᱠᱚᱣᱟ ᱚᱠᱚᱭ ᱫᱚ ᱱᱟᱣᱟ ᱯᱨᱮᱥᱤᱰᱮᱱᱴ ᱴᱷᱮᱱ ᱠᱷᱚᱱ᱾ ᱵᱤᱭᱩᱨᱳ ᱨᱤᱯᱳᱨᱴ, ᱥᱟᱱᱛᱟᱞᱤ ᱱᱤᱭᱩᱡᱽ᱾ ᱛᱮᱦᱮᱧ ᱤᱧ ᱨᱟᱹᱥᱠᱟᱹᱧ ᱵᱩᱡᱷᱟᱹᱣ ᱮᱫᱟ, ᱛᱮᱦᱮᱧ ᱚᱠᱟᱴᱟᱜ ᱫᱚ 3 ᱱᱚᱝ ᱫᱮᱵᱽᱥᱨᱤ ᱴᱤᱵᱷᱤ ᱴᱚᱞᱟ ᱥᱠᱩᱞ ᱨᱮ᱾ ᱛᱚ ᱛᱮᱦᱮᱧ ᱫᱚ ᱱᱟᱣᱟ ᱛᱮ ᱵᱚᱰᱤ ᱜᱚᱴᱷᱚᱱ ᱮᱱᱟ᱾ ᱪᱟᱞᱟᱣᱮᱱ ᱢᱟᱨᱮᱭᱟᱜ ᱵᱚᱰᱤ ᱚᱠᱟᱴᱟᱜ ᱫᱚ ᱜᱚᱴᱷᱚᱱ ᱛᱟᱦᱮᱸ ᱠᱟᱱ, ᱚᱱᱟ ᱵᱚᱫᱚᱞ ᱠᱮᱫᱟᱞᱮ ᱛᱮᱦᱮᱧ ᱫᱚ᱾ ᱟᱨ ᱛᱮᱦᱮᱧ ᱫᱚ ᱡᱚᱛᱚ ᱜᱮ ᱠᱟᱹᱢᱤ ᱠᱚᱨᱛᱟ ᱥᱮ ᱢᱤᱫᱴᱮᱡ ᱯᱚᱫᱚᱵᱤ ᱨᱮᱱ ᱱᱟᱣᱟ ᱠᱚ ᱥᱟᱵ ᱫᱟᱵ ᱠᱚ ᱛᱮᱦᱮᱧ ᱫᱚᱠᱚ ᱧᱩᱢ ᱦᱟᱞᱟᱝ ᱦᱚᱪᱚᱭᱮᱱᱟ᱾ ᱟᱨ ᱥᱟᱶᱛᱮ ᱛᱮᱦᱮᱧ ᱩᱱᱠᱩ ᱥᱴᱩᱰᱮᱱᱴᱟᱜ ᱚᱠᱟᱴᱟᱜ ᱫᱚ ᱢᱤᱫᱴᱮᱡ ᱢᱟᱱ ᱥᱚᱱᱢᱟᱱ ᱮᱢᱟᱣ ᱠᱚ ᱥᱟᱶᱛᱮ ᱛᱮᱦᱮᱧ ᱵᱚᱰᱤ ᱱᱚᱣᱟ ᱯᱨᱳᱜᱨᱟᱢ, ᱱᱚᱜᱼᱚ ᱱᱚᱣᱟ ᱜᱮ ᱛᱮᱦᱮᱧ ᱫᱚ ᱯᱨᱳᱜᱨᱟᱢ ᱛᱟᱦᱮᱸ ᱠᱟᱱᱟ᱾ ᱟᱨ ᱤᱧᱟᱹᱜ ᱧᱩᱛᱩᱢ ᱫᱚ ᱯᱷᱤᱞᱤᱢᱚᱱ ᱥᱚᱨᱮᱱ ᱠᱟᱱᱟ᱾ ᱟᱨ ᱱᱤᱛᱟᱜ ᱟᱧᱪᱚᱞᱤᱠ ᱨᱮ ᱞᱮᱠᱟᱛᱮ ᱤᱧ ᱫᱚ ᱯᱨᱮᱥᱤᱰᱮᱱᱴ ᱞᱮᱠᱟᱛᱮ ᱢᱤᱱᱟᱹᱧᱟ ᱱᱤᱛᱚᱜ ᱫᱚ᱾ ᱟᱨ ᱛᱤᱱᱟᱹᱜ? ᱱᱚᱣᱟ ᱫᱚ ᱛᱮᱦᱮᱧ ᱚᱠᱟᱴᱟᱜ ᱠᱚᱢᱤᱴᱤ ᱞᱮ ᱜᱚᱴᱷᱚᱱ ᱠᱮᱫ, ᱱᱚᱣᱟ ᱫᱚ ᱴᱳᱴᱟᱞ 25 ᱡᱚᱱᱟᱜ ᱠᱚᱢᱤᱴᱤ ᱛᱮᱞᱮ ᱜᱚᱴᱷᱚᱱ ᱠᱟᱫᱟ᱾ ᱟᱨ ᱱᱚᱣᱟ ᱫᱚ ᱱᱤᱭᱟᱹ ᱵᱟᱨ ᱫᱚ ᱟᱹᱰᱤ ᱡᱟᱠ ᱡᱚᱢᱚᱠ ᱛᱮ ᱠᱟᱹᱢᱤ ᱞᱟᱹᱜᱤᱫ ᱞᱮ ᱪᱮᱥᱴᱟ ᱟᱠᱟᱫᱟ, ᱡᱟᱛᱮ ᱟᱞᱮ ᱢᱤᱢᱤᱫ ᱢᱤᱢᱤᱫ ᱜᱷᱟᱨᱚᱸᱡᱽ ᱨᱮ ᱥᱮᱱ ᱠᱟᱛᱮ ᱡᱟᱛᱮ ᱢᱚᱡᱽ ᱢᱤᱫᱴᱮᱡ ᱟᱣᱟᱨᱱᱮᱥ ᱯᱨᱳᱜᱨᱟᱢ ᱞᱮ ᱦᱩᱭ ᱦᱚᱪᱚᱭᱟ᱾ ᱚᱱᱠᱟᱛᱮ ᱢᱟᱱᱮ ᱥᱴᱩᱰᱮᱱᱴ ᱠᱚ ᱞᱟᱹᱜᱤᱫ ᱢᱚᱡᱽ ᱢᱟᱱᱮ ᱢᱤᱫᱴᱮᱡ ᱥᱤᱠᱠᱷᱟ ᱞᱮ ᱫᱚᱦᱚ ᱦᱚᱴᱚ ᱟᱠᱚᱣᱟ ᱟᱣᱟᱨᱱᱮᱥ ᱯᱨᱳᱜᱨᱟᱢ ᱨᱮ᱾ ᱱᱚᱣᱟ ᱵᱚᱰᱤ ᱨᱤᱯᱷᱚᱨᱢ ᱫᱚ ᱛᱤᱱᱟᱹᱜ ᱵᱚᱪᱷᱚᱨ ᱯᱚᱨ ᱯᱚᱨ? ᱱᱚᱣᱟ ᱵᱚᱰᱤ ᱨᱤᱯᱷᱚᱨᱢ ᱫᱚ ᱦᱩᱭᱩᱜ ᱠᱟᱱᱟ 3 ᱵᱚᱪᱷᱚᱨ ᱛᱟᱭᱱᱚᱢ, ᱢᱟᱱᱮ ᱱᱚᱣᱟ ᱵᱚᱰᱤ ᱫᱚ ᱢᱟᱱᱮ ᱟᱨᱦᱚᱸ ᱱᱟᱣᱟ ᱛᱮ ᱵᱮᱱᱟᱣ ᱟᱹᱨᱩᱜᱼᱟ᱾ ᱴᱷᱤᱠ ᱜᱮᱭᱟ, ᱛᱮᱦᱮᱧ ᱚᱠᱟᱴᱟᱜ ᱱᱩᱠᱩ ᱟᱥᱩ ᱥᱮᱫ ᱠᱷᱚᱱ ᱠᱚ ᱯᱨᱳᱜᱨᱟᱢ ᱠᱮᱫᱟ, ᱛᱚ ᱛᱮᱦᱮᱧ ᱱᱮᱥᱟᱜ ᱵᱚᱪᱷᱚᱨ ᱨᱮ ᱛᱚ ᱚᱠᱚᱭ ᱫᱚ 38 ᱡᱚᱱ ᱜᱤᱫᱽᱨᱟᱹ ᱢᱮᱴᱨᱤᱠ ᱠᱚ ᱯᱟᱥ ᱠᱮᱫᱟ ᱟᱨ ᱦᱟᱭᱟᱨ ᱥᱮᱠᱮᱱᱰᱟᱨᱤ ᱠᱚ ᱯᱟᱥ ᱠᱮᱫ, ᱛᱚ ᱱᱩᱠᱩ ᱠᱚ ᱮᱢᱟᱜ ᱠᱚᱣᱟ᱾ ᱛᱚ ᱱᱚᱣᱟ ᱜᱮ ᱢᱤᱫᱴᱮᱡ ᱟᱹᱰᱤ ᱢᱟᱨᱟᱝ ᱜᱚᱨᱚᱵᱽ ᱨᱮᱭᱟᱜ ᱠᱟᱛᱷᱟ ᱠᱟᱱᱟ᱾ ᱟᱫᱚ ᱛᱮᱦᱮᱧ ᱱᱚᱝᱠᱟ ᱜᱮ ᱡᱮᱢᱚᱱ ᱟᱵᱚᱨᱮᱱ ᱜᱤᱫᱽᱨᱟᱹ ᱠᱚ ᱦᱟᱨᱟ ᱨᱟᱠᱟᱵᱚᱜ ᱟᱨ ᱱᱩᱠᱩ ᱠᱚ ᱧᱮᱞᱛᱮ ᱡᱮᱢᱚᱱ ᱟᱨᱦᱚᱸ ᱦᱟᱨᱟᱜ ᱠᱟᱱ ᱜᱤᱫᱽᱨᱟᱹ ᱦᱚᱸ ᱡᱮᱢᱚᱱ ᱱᱩᱠᱩ ᱦᱚᱸ ᱚᱱᱠᱟ ᱜᱮ ᱟᱜᱽᱨᱚᱦᱚ ᱫᱚᱦᱚ ᱠᱟᱛᱮ ᱡᱮᱢᱚᱱ ᱩᱱᱠᱩ ᱦᱚᱸ ᱚᱞᱚᱜ ᱯᱟᱲᱦᱟᱜ ᱨᱮ ᱢᱚᱱ ᱠᱚ ᱞᱟᱹᱜᱤᱭᱟᱹ ᱜᱚᱦᱟᱣ ᱛᱟᱠᱚ᱾ ᱛᱚ ᱱᱤᱭᱟᱹ ᱜᱮ ᱢᱮᱱ ᱠᱟᱛᱮᱫ ᱜᱮ ᱟᱵᱚᱨᱮᱱ ᱱᱚᱜᱼᱚᱭ ᱛᱮᱦᱮᱧ ᱟᱥᱩ ᱨᱮᱱ ᱥᱮ ᱡᱟᱦᱟᱸ ᱫᱚ ᱚᱞ ᱥᱟᱱᱛᱟᱞ ᱥᱴᱩᱰᱮᱱᱴ ᱤᱭᱩᱱᱤᱭᱚᱱ ᱨᱮᱱ ᱛᱮᱦᱮᱧ ᱱᱚᱣᱟ ᱡᱟᱦᱟᱸ ᱠᱚ ᱤᱭᱟᱹ ᱠᱚ ᱫᱚᱦᱚ ᱞᱮᱫ, ᱛᱚ ᱱᱚᱣᱟ ᱜᱮ ᱤᱧ ᱱᱩᱠᱩ ᱦᱚᱸᱧ ᱥᱟᱨᱦᱟᱣᱮᱫ ᱠᱚᱣᱟ᱾ ᱡᱮᱢᱚᱱ ᱱᱚᱝᱠᱟ ᱜᱮ ᱡᱮᱢᱚᱱ ᱟᱨᱦᱚᱸ ᱫᱟᱨᱟᱭᱟᱜ ᱠᱟᱱ ᱫᱤᱱ ᱨᱮᱦᱚᱸ ᱡᱮᱢᱚᱱ ᱱᱚᱝᱠᱟ ᱜᱮ ᱯᱨᱳᱜᱨᱟᱢ ᱠᱚ ᱫᱚᱦᱚᱭ᱾ ᱟᱨ ᱟᱵᱚᱨᱮᱱ ᱢᱤᱢᱤᱫ ᱜᱚᱴᱮᱡ ᱴᱚᱞᱟ ᱨᱮᱱ ᱢᱟᱹᱡᱷᱤ ᱯᱟᱨᱟᱱᱤᱠ ᱠᱚᱦᱚᱸ ᱡᱮᱢᱚᱱ ᱪᱮᱛᱟᱣᱱᱟ ᱠᱚ ᱮᱢᱟᱣᱟᱠᱚ, ᱟᱠᱚ ᱴᱚᱞᱟ ᱨᱮᱱ ᱜᱤᱫᱟᱹᱨ ᱯᱤᱫᱟᱹᱨ ᱠᱚ ᱡᱮᱢᱚᱱ ᱢᱚᱡᱽ ᱠᱚ ᱚᱞᱚᱜ ᱯᱟᱲᱦᱟᱜ ᱥᱮᱫ ᱠᱚ ᱫᱷᱮᱭᱟᱱ ᱢᱟ ᱥᱮ ᱩᱱᱠᱩ ᱠᱚ ᱜᱟᱭᱤᱰ ᱠᱚᱢᱟ, ᱱᱚᱣᱟ ᱞᱟᱹᱜᱤᱫ ᱦᱚᱸ ᱩᱱᱠᱩ ᱥᱴᱩᱰᱮᱱᱴ ᱤᱭᱩᱱᱤᱭᱚᱱ ᱱᱚᱝᱠᱟ ᱡᱮᱢᱚᱱ ᱠᱚ ᱠᱩᱨᱩᱢᱩᱴᱩ ᱨᱮᱠᱚ ᱫᱚᱦᱚᱭ ᱢᱟ᱾ ᱛᱚ ᱱᱤᱭᱟᱹ ᱜᱮ ᱤᱧ ᱥᱮᱫ ᱠᱷᱚᱱ ᱟᱹᱰᱤ ᱨᱟᱹᱥᱠᱟᱹ ᱟᱨ ᱢᱚᱡᱽ ᱥᱟᱨᱦᱟᱣᱤᱧ ᱪᱟᱞ ᱟᱠᱚᱣᱟ᱾